ᱛᱮᱦᱮᱧᱟᱜ ᱵᱤᱥᱚᱭ ᱨᱮ ᱛᱷᱚᱲᱟ ᱪᱟᱨᱪᱟ᱾ ᱵᱤᱥᱚᱭ ᱫᱚ ᱠᱟᱱᱟ, ᱟᱵᱚ ᱪᱮᱫᱟᱜ ᱵᱚ ᱡᱤᱛᱠᱟᱹᱨᱚᱜᱼᱟ, ᱵᱟᱠᱷᱟᱱ ᱪᱮᱫ ᱠᱟᱨᱚᱱ ᱛᱮᱵᱚ ᱡᱤᱛᱠᱟᱹᱨ ᱫᱟᱲᱮᱭᱟᱜᱼᱟ? ᱡᱤᱛᱠᱟᱹᱨ ᱫᱚ ᱪᱮᱫ? ᱟᱵᱚᱣᱟᱜ ᱟᱹᱫᱤᱵᱟᱹᱥᱤ ᱥᱚᱢᱟᱡᱽ ᱵᱟᱧᱪᱟᱣ ᱠᱟᱛᱮ, ᱡᱩᱢᱤᱫ ᱠᱟᱛᱮ ᱡᱤᱛᱠᱟᱹᱨ, ᱟᱨ ᱛᱤᱱᱟᱹᱜ ᱫᱤᱱ ᱛᱮᱵᱚ ᱡᱤᱛᱠᱟᱹᱨ ᱫᱟᱲᱮᱭᱟᱜᱼᱟ, ᱢᱤᱫᱴᱟᱝ ᱢᱚᱴᱟᱢᱩᱴᱤ ᱚᱱᱩᱢᱟᱱ᱾ ᱟᱫᱚ ᱤᱧᱟᱹᱜ ᱚᱱᱩᱢᱟᱱ ᱫᱚ ᱱᱚᱜᱼᱚᱭ ᱦᱚᱞᱟ ᱢᱟᱦᱟᱱᱫᱮᱨ 30 ᱡᱩᱱ ᱦᱩᱞ ᱢᱟᱦᱟ ᱠᱷᱚᱡ ᱫᱟᱨᱟᱭ ᱥᱮᱨᱢᱟ ᱦᱩᱞ ᱢᱟᱦᱟ ᱦᱟᱹᱵᱤᱡ ᱛᱮ ᱟᱵᱚ ᱡᱩᱫᱤ ᱡᱳᱨᱥᱳᱨ ᱵᱚ ᱠᱟᱹᱢᱤᱭᱟ, ᱤᱱᱟᱹᱠᱷᱟᱱ ᱱᱤᱛ ᱫᱚ ᱱᱚᱣᱟ ᱥᱮᱸᱜᱮᱞ ᱫᱚ ᱮᱠᱫᱚᱢ ᱵᱩᱨᱩ ᱨᱮ ᱯᱟᱥᱱᱟᱣ ᱞᱮᱠᱟ ᱫᱷᱟᱹᱣ ᱫᱷᱟᱹᱣ ᱯᱟᱥᱱᱟᱜᱼᱟ᱾ ᱞᱮᱠᱤᱱ ᱟᱵᱚ ᱡᱳᱨᱥᱳᱨ ᱛᱮ ᱠᱟᱹᱢᱤ ᱦᱩᱭ ᱟᱵᱚᱣᱟ᱾ ᱤᱱᱟᱹᱠᱷᱟᱱ ᱪᱮᱫ ᱵᱚ ᱠᱟᱹᱢᱤᱭᱟ, ᱪᱮᱫ ᱞᱮᱠᱟ ᱵᱚ ᱠᱟᱹᱢᱤᱭᱟ, ᱪᱮᱫ ᱵᱚ ᱨᱚᱲᱟ, ᱪᱮᱫ ᱵᱤᱪᱟᱹᱨ ᱵᱚ ᱯᱟᱥᱱᱟᱣᱟ, ᱱᱚᱣᱟ ᱠᱚ ᱠᱟᱹᱴᱤᱡ ᱵᱩᱡᱷᱟᱹᱣ ᱦᱩᱭᱩᱜᱼᱟ᱾ ᱛᱚ ᱱᱚᱢᱵᱚᱨ 1 ᱫᱚᱧ ᱢᱮᱱᱟ, ᱟᱵᱚ ᱡᱤᱛᱠᱟᱹᱨᱚᱜ ᱨᱮᱭᱟᱜ ᱠᱟᱨᱚᱱ ᱫᱚ ᱦᱩᱭᱩᱜ ᱠᱟᱱᱟ, ᱟᱵᱚ ᱡᱮ ᱢᱟᱨᱮ ᱩᱭᱦᱟᱹᱨ, ᱢᱟᱨᱮ ᱰᱟᱦᱟᱨ ᱵᱮᱢᱟᱨᱤ ᱞᱮᱠᱟ ᱵᱚ ᱥᱟᱵ ᱛᱩᱫ ᱠᱮᱜᱼᱟ, ᱱᱚᱰᱮ ᱜᱮ ᱡᱮᱛᱮ ᱦᱚᱲ ᱫᱚ ᱡᱷᱟᱹᱞᱤ ᱛᱷᱟᱹᱞᱤ ᱨᱮᱠᱚ ᱛᱟᱦᱮᱸ ᱠᱟᱱᱟ᱾ ᱢᱟᱨᱮ ᱩᱭᱦᱟᱹᱨ ᱢᱟᱱᱮ ᱫᱚ ᱪᱮᱫ? ᱟᱵᱚ ᱫᱚ ᱥᱮᱫᱟᱭ ᱠᱷᱚᱡ ᱱᱚᱝᱠᱟ ᱜᱮᱵᱚ ᱛᱟᱦᱮᱱᱟ, ᱟᱵᱚ ᱫᱚ ᱵᱟᱵᱚ ᱨᱟᱡᱽᱱᱤᱛᱤᱭᱟ᱾ ᱟᱨ ᱢᱟᱨᱮ ᱰᱟᱦᱟᱨ ᱫᱚ ᱪᱮᱫ? ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ, ᱦᱤᱸᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱢᱚᱦᱤᱞᱟ ᱵᱤᱨᱳᱫᱷᱤ ᱢᱟᱱᱥᱤᱠᱛᱟ ᱟᱨ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱠᱚᱫᱚ ᱢᱟᱨᱮ ᱰᱟᱦᱟᱨ ᱨᱮᱭᱟᱜ ᱡᱤᱱᱤᱥ ᱠᱟᱱᱟ᱾ ᱛᱚ ᱱᱚᱰᱮ ᱠᱷᱚᱡ ᱜᱮ ᱟᱵᱚᱣᱟᱜ ᱡᱤᱛᱠᱟᱹᱨᱚᱜ ᱨᱮᱭᱟᱜ ᱚᱱᱟ ᱢᱟᱨᱜᱚ ᱫᱚ ᱯᱨᱚᱥᱚᱥᱛᱚᱜ ᱠᱟᱱᱟ, ᱢᱟᱱᱮ ᱫᱩᱣᱟᱹᱨ ᱫᱚ ᱡᱷᱤᱡᱩᱜ ᱠᱟᱱᱟ᱾ ᱱᱚᱣᱟ ᱠᱟᱛᱷᱟ ᱠᱟᱹᱴᱤᱡ ᱟᱯᱮ ᱵᱮᱥ ᱥᱟᱺᱦᱤᱡ ᱵᱩᱡᱷᱟᱹᱣ ᱯᱮ ᱛᱟᱵᱚ᱾ ᱡᱮᱭᱥᱮ ᱡᱚᱠᱷᱚᱱ ᱜᱮ ᱟᱢᱮᱢ ᱢᱮᱱᱟ, ᱵᱩᱞᱩᱜ ᱵᱚ ᱵᱟᱹᱜᱤᱭᱟ, ᱦᱟᱺᱰᱤ ᱯᱟᱹᱨᱣᱟᱹ ᱪᱚᱰᱚᱨ ᱟᱨ ᱦᱟᱺᱰᱤ ᱯᱟᱹᱨᱣᱟᱹ ᱟᱵᱚᱣᱟᱜ ᱥᱟᱢᱟᱡᱤᱠ ᱫᱷᱟᱨᱢᱤᱠ ᱠᱟᱹᱢᱤ ᱠᱷᱚᱡ ᱵᱚ ᱦᱟᱴᱟᱣᱟ ᱟᱨ ᱵᱮᱨᱮᱞ ᱫᱟᱜ ᱛᱮᱵᱚ ᱠᱟᱹᱢᱤᱭᱟ, ᱚᱱᱠᱟᱜᱮ ᱨᱩᱢᱩᱜ ᱠᱚ, ᱚᱱᱫᱷᱚ ᱯᱟᱹᱛᱭᱟᱹᱣ ᱠᱚᱵᱚ ᱪᱟᱵᱟᱭᱟ, ᱰᱟᱹᱱ ᱥᱮᱸᱫᱽᱨᱟ ᱠᱚ, ᱯᱟᱱᱛᱮ ᱠᱚ, ᱱᱚᱣᱟ ᱠᱚ ᱡᱚᱠᱷᱚᱱ ᱜᱟᱞᱢᱟᱨᱟᱜᱼᱟ ᱥᱮ, ᱤᱱᱟᱹ ᱠᱷᱟᱱ ᱱᱚᱣᱟ ᱜᱟᱞᱢᱟᱨᱟᱣ ᱫᱚ ᱡᱮᱛᱮ ᱦᱚᱲᱟᱜ ᱵᱚᱦᱚᱜ ᱨᱮ ᱛᱟᱨᱠᱚᱜᱼᱟ᱾ ᱟᱹᱛᱩ ᱫᱤᱥᱚᱢ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱟᱨ ᱵᱟᱹᱱᱩᱜ ᱠᱚᱨᱮ ᱡᱟᱦᱟᱸᱭ ᱱᱚᱠᱨᱤ ᱪᱟᱹᱠᱨᱤ ᱨᱮ ᱵᱟᱡᱟᱨ ᱨᱮ ᱢᱮᱱᱟᱜ ᱠᱚᱣᱟ, ᱱᱚᱜᱼᱚᱭ ᱡᱮ ᱱᱤᱛ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ, ᱦᱤᱸᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱢᱟᱦᱤᱞᱟ ᱵᱤᱨᱳᱫᱷᱤ ᱢᱟᱱᱥᱤᱠᱛᱟ, ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ ᱟᱨ ᱦᱟᱺᱰᱤ ᱯᱟᱹᱣᱨᱟᱹ ᱪᱚᱰᱚᱨ ᱵᱚᱫᱚᱞ ᱛᱮ ᱵᱮᱨᱮᱞ ᱫᱟᱜ ᱵᱚ ᱪᱚᱰᱚᱨᱟ, ᱱᱚᱜᱼᱚ ᱱᱚᱣᱟ ᱠᱟᱛᱷᱟ ᱠᱚᱫᱚ ᱱᱚᱝᱠᱟᱱᱟᱜ ᱠᱟᱛᱷᱟ ᱠᱟᱱᱟ, ᱡᱟᱦᱟᱸᱛᱮ ᱡᱮᱛᱮ ᱦᱚᱲ, ᱢᱮᱡᱚᱨᱤᱴᱤ ᱟᱨ ᱠᱚᱢᱚᱱ ᱢᱮᱱ, ᱱᱩᱠᱩᱣᱟᱜ ᱵᱚᱦᱚᱜ ᱨᱮ ᱱᱚᱣᱟ ᱛᱟᱨᱠᱚ ᱮᱦᱚᱵᱚᱜᱼᱟ᱾ ᱢᱟᱱᱮ ᱱᱚᱣᱟ ᱫᱚ ᱱᱚᱝᱠᱟᱱ ᱠᱟᱛᱷᱟ ᱠᱚ ᱠᱟᱱᱟ, ᱡᱟᱦᱟᱸ ᱡᱮᱛᱮ ᱦᱚᱲᱟᱜ ᱵᱚᱦᱚᱜ ᱨᱮ ᱮᱞᱟᱝᱚᱜᱼᱟ, ᱵᱟᱡᱟᱜᱼᱟ, ᱛᱟᱨᱠᱚᱜᱼᱟ, ᱵᱷᱟᱭᱵᱨᱮᱴᱚᱜᱼᱟ᱾ ᱟᱫᱚ ᱥᱚᱢᱟᱡᱽ ᱡᱩᱫᱤ ᱵᱚᱫᱚᱞ ᱥᱟᱱᱟᱢᱟ, ᱤᱱᱟᱹᱠᱷᱟᱱ ᱥᱚᱢᱟᱡᱽ ᱨᱮ ᱡᱮᱛᱮ ᱦᱚᱲᱟᱜ ᱵᱚᱦᱚᱜ ᱨᱮ ᱵᱤᱪᱟᱹᱨ ᱨᱮ ᱱᱚᱣᱟ ᱠᱟᱛᱷᱟ ᱛᱟᱨᱠᱚᱜ ᱫᱚᱨᱠᱟᱨ ᱠᱟᱱᱟ᱾ ᱛᱚ ᱚᱱᱟ ᱦᱤᱥᱟᱹᱵ ᱛᱮ ᱟᱵᱚᱣᱟᱜ ᱡᱟᱦᱟᱸ ᱱᱤᱛ ᱠᱟᱹᱢᱤ ᱦᱚᱨᱟ ᱱᱚᱜᱼᱚ ᱱᱚᱣᱟ ᱜᱮ ᱠᱟᱱᱟ ᱥᱟᱠᱥᱮᱥ ᱨᱮᱭᱟᱜ ᱢᱚᱱᱛᱨᱚ᱾ ᱱᱚᱣᱟ ᱠᱟᱛᱷᱟ ᱟᱯᱮ ᱵᱩᱡᱷᱟᱹᱣ ᱯᱮ᱾ ᱱᱚᱜᱼᱚᱭ ᱡᱮ ᱴᱚᱯᱤᱠᱥ ᱵᱚ ᱮᱦᱚᱵ ᱠᱮᱜᱼᱟ, ᱪᱮᱫᱟᱜ ᱟᱵᱚ ᱵᱚ ᱡᱤᱛᱠᱟᱹᱨᱚᱜᱼᱟ, ᱪᱮᱫᱟᱜ ᱟᱵᱚᱨᱮᱱ ᱦᱚᱲ ᱵᱚ ᱡᱩᱢᱤᱫ ᱫᱟᱲᱮᱭᱟᱠᱚᱣᱟ? ᱟᱫᱚ ᱱᱚᱣᱟ ᱜᱮ ᱠᱟᱨᱚᱱ ᱠᱟᱱᱟ ᱡᱮ ᱱᱚᱝᱠᱟᱱᱟᱜ ᱵᱤᱢᱟᱨᱤ ᱵᱚ ᱧᱟᱢ ᱚᱰᱚᱠ ᱠᱮᱜᱼᱟ ᱟᱨ ᱚᱱᱟ ᱪᱟᱨᱪᱟ ᱨᱮᱵᱚ ᱟᱹᱜᱩ ᱠᱮᱜᱼᱟ ᱟᱨ ᱚᱱᱟ ᱵᱚᱫᱚᱞ ᱨᱮᱭᱟᱜ ᱨᱟᱥᱛᱟ ᱵᱚ ᱫᱮᱠᱷᱟᱣᱮᱜᱼᱟ᱾ ᱟᱫᱚ ᱱᱚᱣᱟ ᱫᱚ ᱦᱚᱲᱮ ᱠᱩᱥᱤᱭᱟᱜ ᱵᱟᱭ ᱠᱩᱥᱤᱭᱟᱜ, ᱩᱱᱤᱭᱟᱜ ᱦᱤᱱᱫᱤ ᱛᱮᱠᱚ ᱢᱮᱱᱟ ᱫᱤᱞ ᱟᱨ ᱫᱤᱢᱟᱜᱽ ᱨᱮ ᱟᱨ ᱦᱚᱲᱢᱚ ᱨᱮᱦᱚᱸ ᱱᱚᱣᱟ ᱫᱚ ᱛᱟᱨᱠᱚᱜᱼᱟ᱾ ᱩᱱᱤ ᱨᱚᱲ ᱟᱨ ᱵᱟᱭ ᱨᱚᱲ, ᱞᱮᱠᱤᱱ ᱱᱚᱣᱟ ᱫᱚ ᱵᱤᱪᱟᱹᱨ ᱛᱮᱜᱮ ᱦᱩᱭ ᱟᱭᱟ᱾ ᱛᱚ ᱱᱚᱣᱟ ᱜᱮ ᱠᱟᱱᱟ ᱟᱵᱚᱣᱟᱜ ᱡᱤᱛᱠᱟᱹᱨᱚᱜ ᱨᱮᱭᱟᱜ ᱡᱮᱛᱮ ᱠᱷᱚᱡ ᱢᱟᱨᱟᱝ ᱠᱟᱨᱚᱱ᱾ ᱟᱨ ᱱᱤᱛ ᱦᱟᱹᱵᱤᱡ ᱛᱮ ᱱᱚᱜᱼᱚᱭ ᱡᱟᱦᱟᱸ ᱛᱤᱱᱟᱹᱜ ᱜᱮ ᱥᱚᱢᱚᱭ ᱦᱩᱭᱮᱱ, ᱞᱮᱠᱤᱱ ᱱᱤᱛ ᱦᱟᱹᱵᱤᱡ ᱛᱮᱫᱚ ᱱᱚᱣᱟ ᱠᱟᱛᱷᱟ ᱫᱚ ᱜᱚᱴᱟ ᱯᱨᱚᱪᱟᱨ ᱮᱱᱟ, ᱛᱷᱤᱭᱳᱨᱤ ᱨᱮᱦᱚᱸ, ᱯᱨᱮᱠᱴᱤᱠᱟᱞ ᱨᱮᱦᱚᱸ, ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱦᱟᱺᱰᱤ ᱯᱟᱹᱨᱣᱟᱹ ᱪᱚᱰᱚᱨᱮ ᱵᱚᱱᱫᱚᱭᱮᱫᱼᱟ ᱟᱨ ᱵᱮᱨᱮᱞ ᱫᱟᱜ ᱛᱮᱜᱮ ᱵᱟᱯᱞᱟ, ᱵᱷᱟᱸᱰᱟᱱ, ᱪᱷᱟᱹᱴᱭᱟᱹᱨ ᱟᱨ ᱡᱮᱛᱮ ᱠᱟᱹᱢᱤ ᱱᱩᱠᱩ ᱫᱚ ᱵᱮᱨᱮᱞ ᱫᱟᱜ ᱛᱮᱠᱚ ᱠᱚ ᱦᱩᱭ ᱫᱟᱲᱮᱭᱟᱜ ᱠᱟᱱᱟ ᱟᱨ ᱦᱚᱲ ᱠᱚ ᱠᱩᱥᱤᱭᱟᱜ ᱠᱟᱱᱟ᱾ ᱛᱚ ᱱᱚᱜᱼᱚ ᱱᱚᱣᱟ ᱦᱩᱭᱮᱱᱟ ᱯᱨᱚᱛᱷᱚᱢ ᱠᱟᱨᱚᱱ, ᱡᱟᱦᱟᱸᱛᱮ ᱟᱵᱚ ᱦᱚᱲ ᱵᱚ ᱡᱩᱢᱤᱫ ᱫᱟᱲᱮᱭᱟᱠᱚᱣᱟ ᱟᱨ ᱡᱤᱛᱠᱟᱹᱨ ᱦᱚᱨ ᱨᱮᱵᱚ ᱛᱤᱸᱜᱩ ᱫᱟᱲᱮᱭᱟᱠᱚᱣᱟ᱾ ᱠᱟᱨᱚᱱ ᱱᱚᱣᱟ ᱱᱚᱝᱠᱟᱱ ᱢᱟᱢᱞᱟ ᱠᱟᱱᱟ ᱡᱟᱦᱟᱸ ᱡᱮᱛᱮ ᱦᱚᱲ ᱵᱟᱡᱟᱣ ᱟᱠᱚᱣᱟ, ᱵᱤᱪᱟᱹᱨ ᱛᱮ ᱦᱩᱭ ᱟᱠᱚᱣᱟ᱾ ᱫᱚᱥᱟᱨ ᱯᱚᱭᱮᱱᱴ ᱫᱚ ᱟᱵᱚᱣᱟᱜ ᱡᱤᱛᱠᱟᱹᱨᱚᱜ ᱨᱮᱭᱟᱜ ᱠᱟᱱᱟ ᱡᱮ ᱟᱵᱚ ᱩᱱᱠᱩ ᱥᱟᱢᱟᱝ ᱨᱮ ᱱᱟᱣᱟ ᱩᱭᱦᱟᱹᱨ, ᱱᱟᱣᱟ ᱰᱟᱦᱟᱨ ᱦᱚᱸ ᱵᱚ ᱫᱚᱦᱚ ᱠᱮᱜᱼᱟ᱾ ᱡᱮ ᱥᱚᱢᱟᱡᱽ ᱡᱩᱫᱤ ᱵᱟᱧᱪᱟᱣ ᱥᱟᱱᱟᱭᱮᱫ ᱵᱚᱣᱟ, ᱤᱱᱟᱹ ᱠᱷᱟᱱ ᱦᱟᱥᱟ ᱵᱷᱟᱥᱟ, ᱡᱟᱹᱛᱤ, ᱫᱷᱚᱨᱚᱢ ᱠᱚ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮ ᱡᱟᱦᱟᱸ ᱜᱮ ᱡᱩᱲᱩ ᱠᱚ ᱢᱮᱱᱟᱜᱼᱟ, ᱱᱚᱣᱟ ᱵᱟᱧᱪᱟᱣ ᱛᱮ ᱦᱩᱭᱩᱜᱼᱟ᱾ ᱱᱚᱣᱟ ᱮᱡᱮᱱᱰᱟ ᱫᱚ ᱪᱤᱞᱤ ᱴᱷᱮᱱ ᱦᱚᱸ ᱵᱟᱹᱱᱩᱜᱼᱟ ᱱᱤᱛ ᱫᱚ᱾ ᱟᱹᱫᱤᱵᱟᱹᱥᱤ ᱛᱟᱞᱟᱨᱮ ᱨᱟᱡᱽᱱᱤᱛᱤᱠ ᱯᱟᱨᱴᱤ ᱦᱚᱸ, ᱥᱟᱢᱟᱡᱤᱠ ᱥᱚᱝᱜᱚᱴᱷᱚᱱ ᱦᱚᱸ, ᱚᱱᱚᱞᱤᱭᱟᱹ ᱦᱚᱸ, ᱪᱟᱹᱠᱨᱤᱡᱤᱵᱤ ᱦᱚᱸ, ᱵᱩᱫᱽᱫᱷᱤᱡᱤᱵᱤ᱾ ᱡᱮᱥᱮ ᱚᱱᱟ ᱯᱟᱹᱦᱤᱞᱟ ᱯᱚᱭᱮᱱᱴ ᱤᱧ ᱞᱟᱹᱭᱟᱫ ᱯᱮᱭᱟ, ᱵᱮᱢᱟᱨᱤ, ᱢᱟᱨᱮ ᱩᱭᱦᱟᱹᱨ, ᱢᱟᱨᱮ ᱰᱟᱦᱟᱨ, ᱚᱱᱟ ᱯᱚᱭᱮᱱᱴ ᱦᱚᱸ ᱵᱟᱹᱱᱩᱜᱼᱟ ᱩᱱᱠᱩ ᱴᱷᱮᱱ ᱫᱚ, ᱢᱟᱱᱮ ᱚᱱᱟ ᱨᱮᱫᱚ ᱠᱚ ᱛᱷᱟᱹᱞᱤ ᱟᱠᱟᱱᱟ᱾ ᱞᱮᱠᱤᱱ ᱚᱱᱟ ᱫᱚ ᱵᱟᱠᱚ ᱪᱟᱨᱪᱟᱭᱮᱫᱼᱟ ᱪᱮ ᱱᱚᱣᱟ ᱵᱟᱹᱲᱤᱡ ᱜᱮᱭᱟ ᱢᱮᱱᱛᱮ᱾ ᱚᱱᱠᱟᱜᱮ ᱟᱵᱚ ᱱᱚᱜᱼᱚᱭ ᱥᱮᱠᱮᱱᱰ ᱯᱚᱭᱮᱱᱴ ᱡᱟᱦᱟᱸ ᱥᱚᱢᱟᱡᱽ ᱨᱮᱵᱚ ᱟᱹᱜᱩ ᱠᱮᱜᱼᱟ, ᱱᱟᱣᱟ ᱩᱭᱦᱟᱹᱨ, ᱱᱟᱣᱟ ᱰᱟᱦᱟᱨ, ᱮᱡᱮᱱᱰᱟ ᱞᱮᱠᱟᱛᱮ, ᱡᱮ ᱥᱚᱢᱟᱡᱽ ᱫᱚ ᱵᱟᱧᱪᱟᱜᱼᱟ ᱡᱩᱫᱤ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ ᱠᱚᱵᱚ ᱵᱟᱧᱪᱟᱣᱟ᱾ ᱟᱫᱚ ᱱᱚᱣᱟ ᱪᱟᱨᱪᱟ ᱨᱮᱜᱮ ᱵᱟᱹᱱᱩᱜᱼᱟ ᱛᱚ᱾ ᱟᱫᱚ ᱱᱚᱜᱼᱚᱭ ᱡᱮ ᱪᱟᱨᱪᱟ ᱨᱮᱵᱚ ᱟᱹᱜᱩ ᱠᱮᱜᱼᱟ, ᱪᱮᱫᱟᱜ ᱵᱚ ᱡᱩᱢᱤᱫᱚᱜᱼᱟ ᱱᱚᱣᱟ ᱠᱚ ᱞᱟᱹᱜᱤᱫ? ᱟᱫᱚ ᱤᱱᱟᱹ ᱠᱷᱟᱱ ᱦᱚᱲ ᱱᱚᱣᱟ ᱵᱤᱪᱟᱹᱨ ᱛᱮ ᱦᱩᱭ ᱟᱠᱚᱣᱟ, ᱟᱨ ᱱᱤᱛᱚᱜ ᱠᱚ ᱵᱤᱪᱟᱹᱨᱮᱜᱼᱟ᱾ ᱛᱮᱥᱟᱨ ᱯᱚᱭᱮᱱᱴ ᱫᱚ ᱠᱟᱱᱟ, ᱟᱵᱚ ᱱᱤᱛ ᱫᱚ ᱥᱚᱞᱤᱭᱩᱥᱚᱱ ᱵᱚ ᱟᱹᱜᱩ ᱠᱮᱜᱼᱟ, ᱥᱚᱢᱟᱫᱷᱟᱱ᱾ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱥᱚᱝᱜᱚᱴᱷᱚᱱ ᱠᱟᱱᱟᱭ᱾ ᱱᱤᱛ ᱫᱚᱵᱚ ᱵᱤᱪᱟᱹᱨ ᱠᱮᱜᱼᱟ ᱱᱚᱜᱼᱚᱭ ᱮᱯᱨᱤᱞ ᱢᱟᱹᱦᱱᱟᱹ ᱠᱷᱚᱡ ᱜᱮ ᱡᱮ ᱟᱵᱚ ᱜᱮ ᱥᱚᱢᱟᱡᱽ ᱵᱚ ᱵᱮᱱᱟᱜᱼᱟ᱾ ᱪᱮᱫᱟᱜ ᱟᱵᱚ ᱜᱮ ᱥᱚᱢᱟᱡᱽ ᱵᱚ ᱵᱮᱱᱟᱜᱼᱟ? ᱠᱟᱨᱚᱱ ᱫᱚ ᱡᱟᱦᱟᱸ ᱥᱚᱢᱟᱡᱽ ᱱᱤᱛ ᱦᱟᱹᱵᱤᱡ ᱪᱟᱞᱟᱜ ᱠᱟᱱᱟ ᱟᱵᱚᱣᱟᱜ, ᱚᱱᱟ ᱫᱚ ᱢᱤᱫ ᱞᱮᱠᱟ ᱜᱚᱡ ᱜᱮᱭᱟ, ᱜᱩᱞᱟᱢ ᱜᱮᱭᱟ᱾ ᱩᱱᱠᱩ ᱴᱷᱮᱱ ᱫᱚ ᱵᱚᱦᱚᱜ ᱵᱟᱹᱱᱩᱜᱼᱟ, ᱵᱤᱪᱟᱹᱨ ᱵᱟᱹᱱᱩᱜᱼᱟ, ᱵᱟᱧᱪᱟᱜ ᱨᱮᱭᱟᱜ ᱦᱩᱫᱤᱥ ᱵᱟᱹᱱᱩᱜᱼᱟ᱾ ᱩᱱᱠᱩ ᱫᱚ ᱜᱩᱞᱟᱢ ᱠᱟᱱᱟ ᱠᱚ, ᱜᱚᱡ ᱜᱮᱭᱟ ᱠᱚ᱾ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱰᱟᱹᱱ ᱧᱟᱢ, ᱨᱩᱢᱩᱜ ᱵᱩᱞᱩᱜ, ᱜᱚᱯᱚᱡ, ᱦᱤᱸᱥᱟᱹ ᱥᱩᱭᱟᱹ ᱨᱮᱜᱮ ᱢᱮᱱᱟᱜ ᱠᱚᱣᱟ᱾ ᱟᱫᱚ ᱤᱱᱟᱹ ᱠᱷᱟᱱ ᱟᱵᱚ ᱱᱤᱛ ᱮᱠᱫᱚᱢ ᱠᱚᱝᱠᱨᱤᱴ ᱥᱚᱞᱩᱥᱚᱱ ᱵᱚ ᱥᱟᱢᱟᱝ ᱠᱮᱜᱼᱟ ᱡᱮ ᱵᱟᱝᱜᱮ, ᱟᱵᱚ ᱫᱚ ᱱᱤᱛ ᱫᱚ ᱱᱟᱣᱟ ᱥᱚᱢᱟᱡᱽ, ᱢᱟᱨᱥᱟᱞ ᱥᱚᱢᱟᱡᱽ, ᱥᱮᱸᱜᱮᱞ ᱥᱚᱢᱟᱡᱽ ᱵᱚ ᱵᱮᱱᱟᱣ ᱨᱟᱠᱟᱵᱟ᱾ ᱟᱨ ᱟᱵᱚᱣᱟᱜ ᱚᱱᱩᱵᱷᱚᱵ ᱛᱮ ᱱᱚᱣᱟ ᱠᱟᱹᱢᱤ ᱦᱩᱭᱟᱫ ᱵᱚᱣᱟ᱾ ᱟᱨ ᱚᱱᱩᱵᱷᱚᱵ ᱫᱚ ᱪᱮᱫ? ᱱᱚᱜᱼᱚᱭ ᱡᱮ ᱥᱟᱨᱱᱟ ᱫᱷᱚᱨᱚᱢ ᱠᱳᱰ ᱟᱱᱫᱳᱞᱚᱱ ᱱᱤᱛ ᱯᱨᱟᱭ 1 ᱥᱟᱞ ᱜᱟᱱ ᱡᱳᱨ ᱛᱮᱵᱚ ᱪᱟᱹᱞᱩ ᱟᱠᱟᱫᱼᱟ, ᱢᱟᱲᱟᱝ ᱦᱚᱸᱵᱚ ᱪᱟᱹᱞᱩ ᱟᱠᱟᱫ ᱜᱮᱭᱟ, ᱞᱮᱠᱤᱱ ᱱᱤᱛ ᱡᱚᱠᱷᱚᱱ ᱡᱳᱨ ᱛᱮᱵᱚ ᱪᱟᱹᱞᱩ ᱠᱮᱜᱼᱟ, ᱥᱟᱨᱱᱟ ᱫᱷᱚᱨᱚᱢ ᱥᱟᱜᱟᱲ ᱠᱚᱵᱚ ᱟᱥᱮᱱ ᱠᱮᱜᱼᱟ, ᱨᱮᱞ ᱨᱳᱰ ᱪᱟᱠᱟ ᱡᱟᱢ ᱠᱚ, ᱨᱮᱞᱤ, ᱢᱤᱴᱤᱝ, ᱡᱩᱞᱩᱥ, ᱫᱷᱟᱨᱱᱟ ᱯᱨᱚᱫᱚᱨᱥᱚᱱ, ᱪᱤᱴᱷᱤ ᱠᱚᱵᱚ ᱵᱷᱮᱡᱟ ᱠᱮᱜᱼᱟ ᱪᱮᱛᱟᱱ ᱞᱟᱛᱟᱨ, ᱞᱮᱠᱤᱱ ᱟᱹᱛᱩ ᱟᱹᱛᱩ ᱨᱮᱱ ᱦᱚᱲ ᱢᱟ ᱵᱟᱠᱚ ᱜᱚᱲᱚ ᱞᱮᱱᱟ᱾ ᱪᱟᱹᱠᱨᱤ ᱡᱤᱵᱤ ᱦᱚᱸ ᱵᱟᱠᱚ ᱜᱚᱲᱚ ᱞᱮᱱᱟ, ᱵᱩᱫᱽᱫᱷᱤᱡᱤᱵᱤ ᱦᱚᱸ ᱵᱟᱝᱟ, ᱟᱹᱰᱤᱜᱟᱱ ᱨᱟᱡᱽᱱᱤᱛᱤᱠ ᱥᱟᱢᱟᱡᱤᱠ ᱥᱚᱝᱜᱚᱴᱷᱚᱱ ᱪᱮ ᱟᱹᱭᱩᱨᱤᱭᱟᱹ ᱦᱚᱸ ᱵᱟᱠᱚ ᱜᱚᱲᱚ ᱞᱮᱱᱟ᱾ ᱚᱱᱟ ᱛᱮᱵᱚ ᱵᱟᱰᱟᱭ ᱧᱟᱢ ᱠᱮᱭᱟ ᱡᱮ ᱟᱵᱚᱣᱟᱜ ᱥᱚᱢᱟᱡᱽ ᱫᱚ ᱫᱷᱚᱨᱚᱢ ᱦᱚᱸ ᱵᱟᱭ ᱫᱚᱨᱠᱟᱨᱚᱜ ᱠᱟᱱᱟ, ᱵᱷᱟᱥᱟ ᱦᱚᱸ ᱵᱟᱭ ᱫᱚᱨᱠᱟᱨᱚᱜ ᱠᱟᱱᱟ, ᱦᱟᱥᱟ ᱦᱚᱸ ᱵᱟᱭ ᱫᱚᱨᱠᱟᱨᱚᱜ ᱠᱟᱱᱟ, ᱤᱡᱽᱡᱚᱛ ᱦᱚᱸ ᱵᱟᱭ ᱫᱚᱨᱠᱟᱨᱚᱜ ᱠᱟᱱᱟ᱾ ᱱᱩᱭ ᱫᱚᱭ ᱜᱚᱡ ᱜᱮᱭᱟ ᱟᱨ ᱱᱩᱭ ᱫᱚ ᱜᱩᱞᱟᱢ ᱞᱮᱠᱟᱜᱮ ᱢᱮᱱᱟᱭᱟ, ᱟᱨ ᱱᱩᱭ ᱫᱟᱨᱟᱭ ᱛᱮᱫᱚ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱠᱚᱫᱚ ᱵᱟᱭ ᱵᱟᱧᱪᱟᱜᱼᱟ᱾ ᱱᱚᱣᱟ ᱟᱵᱚ ᱵᱚ ᱵᱟᱰᱟᱭ ᱧᱟᱢ ᱠᱮᱜᱼᱟ ᱟᱨ ᱚᱱᱟ ᱛᱮᱵᱚ ᱵᱤᱪᱟᱹᱨ ᱠᱮᱜᱼᱟ ᱡᱮ ᱟᱵᱚ ᱜᱮ ᱥᱚᱢᱟᱡᱽ ᱵᱚ ᱵᱮᱱᱟᱜᱼᱟ᱾ ᱟᱫᱚ ᱱᱚᱣᱟ ᱟᱹᱰᱤ ᱪᱚᱢᱚᱛᱠᱟᱨᱤ ᱠᱟᱹᱢᱤ ᱠᱟᱱᱟ, ᱱᱚᱣᱟ ᱠᱟᱹᱡ ᱟᱯᱮᱧ ᱵᱩᱡᱷᱟᱹᱣ ᱯᱮᱭᱟ᱾ ᱪᱮ ᱢᱤᱫᱴᱟᱝ ᱟᱹᱛᱩ ᱨᱮ ᱢᱟᱱ ᱞᱤᱭᱟ 100 ᱯᱚᱨᱤᱵᱟᱨ ᱢᱮᱱᱟᱜ ᱠᱚᱣᱟ, ᱟᱫᱚ ᱡᱮᱛᱮ ᱜᱮ ᱢᱤᱫ ᱞᱮᱠᱟ ᱩᱱᱠᱩ ᱫᱚ ᱜᱚᱡ ᱯᱚᱨᱤᱵᱟᱨ ᱠᱟᱱ ᱜᱮᱭᱟ ᱠᱚ᱾ ᱥᱚᱢᱟᱡᱽ ᱞᱟᱹᱜᱤᱫ ᱫᱚᱠᱚ ᱜᱚᱡ ᱜᱮᱭᱟ, ᱟᱯᱱᱟ ᱟᱯᱱᱤ ᱞᱟᱹᱜᱤᱫ ᱫᱚ ᱞᱟᱡ ᱡᱟᱞᱟᱛᱮ, ᱯᱚᱨᱤᱵᱟᱨ ᱡᱟᱞᱟᱛᱮ ᱠᱚ ᱠᱷᱟᱴᱟᱜ ᱜᱮᱭᱟ, ᱠᱟᱹᱢᱤ ᱜᱮᱭᱟ, ᱵᱟᱠᱷᱟᱱ ᱪᱮᱫ ᱠᱚ ᱡᱚᱢᱟ? ᱞᱮᱠᱤᱱ ᱥᱚᱢᱟᱡᱽ ᱫᱚ ᱫᱷᱚᱨᱚᱢᱮ ᱞᱟᱹᱠᱛᱤᱜᱼᱟ, ᱵᱷᱟᱥᱟᱭ ᱞᱟᱹᱠᱛᱤᱜᱼᱟ, ᱤᱡᱽᱡᱚᱛᱮ ᱞᱟᱹᱠᱛᱤᱜᱼᱟ, ᱟᱨ ᱟᱹᱰᱤ ᱞᱮᱠᱟᱱ ᱡᱤᱱᱤᱥᱮ ᱞᱟᱹᱠᱛᱤᱜᱼᱟ᱾ ᱚᱱᱟ ᱞᱟᱹᱜᱤᱫ ᱱᱩᱠᱩ ᱴᱷᱮᱱ ᱩᱭᱦᱟᱹᱨ ᱵᱟᱹᱱᱩᱜᱼᱟ, ᱥᱚᱢᱚᱭ ᱵᱟᱹᱱᱩᱜᱼᱟ, ᱤᱪᱪᱷᱟ ᱦᱚᱸ ᱵᱟᱹᱱᱩᱜᱼᱟ᱾ ᱟᱫᱚ ᱟᱵᱚ ᱵᱚ ᱵᱤᱪᱟᱹᱨ ᱠᱮᱜᱼᱟ ᱡᱮ ᱱᱩᱠᱩ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱫᱚ ᱡᱮᱦᱮᱛᱩ ᱢᱟᱨᱮ ᱵᱚᱦᱚᱜ, ᱢᱩᱨᱩᱠ ᱵᱚᱦᱚᱜ, ᱵᱩᱞ ᱵᱚᱦᱚᱜ ᱟᱨ ᱥᱚᱝᱵᱤᱫᱷᱟᱱ ᱟᱭᱤᱱ ᱠᱚ ᱫᱮᱥ ᱫᱩᱱᱤᱭᱟᱹ ᱨᱮᱭᱟᱜ ᱠᱷᱚᱵᱚᱨ ᱠᱚ ᱵᱟᱠᱚ ᱵᱟᱰᱟᱭᱟ, ᱮᱸᱰᱮᱠᱷᱟᱱ ᱱᱟᱣᱟ ᱥᱮᱸᱜᱮᱞ ᱢᱟᱹᱡᱷᱤ ᱟᱵᱚ ᱚᱱᱟ ᱚᱱᱟ ᱟᱹᱛᱩ ᱟᱹᱛᱩ ᱨᱮᱵᱚ ᱵᱮᱱᱟᱣ ᱨᱟᱠᱟᱵ ᱠᱚᱣᱟ᱾ ᱟᱨ ᱡᱟᱦᱟᱸᱭ ᱵᱟᱠᱚ ᱨᱮᱵᱮᱱᱟ, ᱵᱟᱠᱚ ᱧᱟᱢᱚᱜ ᱠᱟᱱ, ᱟᱵᱚᱨᱮᱱ ᱠᱟᱨᱡᱚᱠᱚᱨᱛᱟ ᱜᱮᱠᱚ ᱵᱮᱱᱟᱜ ᱢᱟ᱾ ᱟᱫᱚ ᱱᱚᱰᱮ ᱠᱟᱛᱷᱟ ᱟᱵᱚ ᱱᱚᱣᱟ ᱵᱩᱡᱷᱟᱹᱣ ᱫᱚᱨᱠᱟᱨ, ᱥᱮᱸᱜᱮᱞ ᱨᱮᱱ ᱟᱹᱭᱩᱨᱤᱭᱟᱹ ᱟᱨ ᱠᱟᱹᱢᱤᱭᱟᱹ ᱠᱚ, ᱡᱮ ᱢᱤᱫ ᱯᱚᱨᱤᱵᱟᱨ ᱛᱮᱦᱚᱸ ᱵᱚ ᱡᱤᱛᱠᱟᱹᱨ ᱫᱟᱲᱮᱭᱟᱜ ᱠᱟᱱᱟ᱾ ᱟᱨ ᱚᱱᱟ ᱨᱮᱭᱟᱜ ᱫᱚ ᱟᱵᱚ ᱴᱷᱮᱱ ᱱᱚᱜᱼᱚᱭ ᱡᱟᱢᱜᱩᱸᱰᱤᱭᱟᱹ ᱟᱹᱛᱩ ᱨᱮᱭᱟᱜ ᱯᱨᱚᱢᱟᱱ ᱢᱮᱱᱟᱜᱼᱟ ᱡᱮ ᱢᱤᱫᱴᱟᱝ ᱚᱥᱳᱠ ᱠᱩᱢᱟᱨ ᱢᱩᱨᱢᱩᱣᱟᱜ ᱯᱚᱨᱤᱵᱟᱨ ᱮᱠᱞᱟ ᱢᱚᱬᱮ ᱵᱚᱭᱦᱟ ᱟᱨ ᱯᱩᱨᱟᱹ ᱡᱟᱢᱜᱩᱸᱰᱤᱭᱟᱹ ᱟᱹᱛᱩ ᱨᱮᱱ ᱵᱟᱹᱠᱤ ᱠᱚ ᱡᱮᱛᱮ ᱢᱤᱫ ᱥᱮᱫ ᱢᱟᱨᱮ ᱢᱟᱹᱡᱷᱤ ᱥᱟᱞᱟᱜ, ᱞᱮᱠᱤᱱ ᱮᱠᱞᱟ ᱯᱚᱨᱤᱵᱟᱨ ᱦᱚᱸ ᱟᱵᱚ ᱵᱚ ᱡᱤᱛᱠᱟᱹᱨ ᱫᱟᱲᱮᱭᱟᱫ ᱠᱚᱣᱟ᱾ ᱩᱱᱠᱩᱣᱟᱜ ᱯᱚᱨᱤᱵᱟᱨ ᱨᱮ ᱵᱟᱯᱞᱟ ᱵᱚ ᱦᱩᱭ ᱦᱚᱪᱚ ᱠᱮᱜᱼᱟ᱾ ᱪᱮᱫᱟᱜ ᱥᱮ ᱟᱹᱰᱤᱜᱟᱱ ᱟᱵᱚᱨᱮᱱ ᱟᱹᱭᱩᱨᱤᱭᱟᱹ ᱠᱚ ᱥᱮᱸᱜᱮᱞ ᱨᱮᱱ ᱫᱷᱟᱨᱟ ᱯᱟᱥᱮ ᱟᱹᱛᱩ ᱪᱮ ᱵᱞᱚᱠ ᱨᱮᱱ, ᱡᱤᱞᱟᱹ ᱨᱮᱱ ᱚᱸᱰᱮ ᱠᱚ ᱦᱮᱡ ᱢᱮᱥᱟᱭᱮᱱᱟ᱾ ᱵᱟᱯᱞᱟ ᱨᱮ 60 ᱥᱮᱸᱜᱮᱞ ᱨᱮᱱ ᱟᱹᱭᱩᱨᱤᱭᱟᱹ ᱠᱚ ᱥᱮᱱ ᱢᱮᱥᱟᱭᱮᱱᱟ᱾ ᱛᱚ ᱱᱚᱣᱟ ᱛᱮ ᱯᱨᱚᱢᱟᱱᱤᱛ ᱮᱱᱟ ᱡᱮ ᱢᱤᱫ ᱯᱚᱨᱤᱵᱟᱨ ᱦᱚᱸ ᱥᱮᱸᱜᱮᱞ ᱯᱚᱨᱤᱵᱟᱨ ᱟᱵᱚ ᱡᱮᱛᱮ ᱦᱚᱲ ᱛᱮ ᱢᱮᱥᱟ ᱠᱟᱛᱮ ᱵᱚ ᱜᱚᱲᱚ ᱫᱟᱲᱮᱭᱟᱭᱟ, ᱫᱩᱜ ᱫᱟᱲᱮᱭᱟᱭᱟ᱾ ᱛᱚ ᱚᱥᱳᱠ ᱠᱩᱢᱟᱨ ᱢᱩᱨᱢᱩᱣᱟᱜ ᱯᱚᱨᱤᱵᱟᱨ ᱡᱟᱦᱟᱸᱭ ᱠᱚ ᱵᱟᱨᱚᱱ ᱞᱮᱫ ᱠᱚᱣᱟ, ᱰᱟᱸᱰᱚᱢ ᱞᱮᱫ ᱠᱚᱣᱟ, ᱩᱱᱠᱩ ᱟᱵᱚ ᱵᱚ ᱜᱚᱲᱚ ᱫᱟᱲᱮᱭᱟᱫ ᱠᱚᱣᱟ᱾ ᱛᱚ ᱱᱚᱣᱟ ᱩᱫᱟᱦᱚᱨᱚᱱ ᱟᱯᱮ ᱠᱚ ᱞᱟᱹᱭ ᱨᱮᱭᱟᱜ ᱩᱫᱽᱫᱮᱥᱥᱚ ᱫᱚ ᱡᱮ ᱡᱮᱛᱮ ᱟᱹᱛᱩ ᱨᱮ ᱱᱤᱛ ᱫᱚ ᱢᱤᱫᱴᱟᱝ ᱢᱤᱫᱴᱟᱝ ᱯᱚᱨᱤᱵᱟᱨ ᱨᱮᱦᱚᱸ ᱟᱵᱚ ᱥᱮᱸᱜᱮᱞ ᱯᱚᱨᱤᱵᱟᱨ ᱞᱮᱠᱟᱛᱮ ᱥᱟᱵ ᱰᱟᱴᱚᱵ ᱠᱟᱛᱮ ᱩᱱᱠᱩ ᱯᱚᱨᱤᱵᱟᱨ ᱠᱷᱚᱱ ᱜᱮ ᱢᱤᱫ ᱦᱚᱲ ᱥᱮᱸᱜᱮᱞ ᱢᱟᱹᱡᱷᱤ ᱱᱤᱭᱩᱠᱛᱤ ᱛᱮ ᱦᱩᱭᱩᱜᱼᱟ᱾ ᱤᱱᱟᱹ ᱠᱷᱟᱱ ᱜᱮ ᱱᱚᱣᱟ ᱯᱚᱨᱤᱵᱚᱨᱛᱚᱱ ᱫᱚ ᱮᱦᱚᱵᱚᱜᱼᱟ᱾ ᱪᱮᱫᱟᱜ ᱮᱦᱚᱵᱚᱜᱼᱟ, ᱱᱚᱣᱟ ᱛᱷᱚᱲᱟᱧ ᱵᱩᱡᱷᱟᱹᱣ ᱠᱮᱜᱼᱟ᱾ ᱟᱹᱛᱩ ᱟᱹᱛᱩ ᱨᱮ ᱱᱤᱛ ᱠᱚ ᱵᱟᱲᱟᱭ ᱧᱟᱢ ᱤᱫᱤᱭᱮᱜᱼᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱢᱟ ᱦᱟᱺᱰᱤ ᱯᱟᱹᱨᱣᱟᱹ ᱦᱚᱸ ᱵᱚᱱᱫᱚ, ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ ᱠᱚ ᱵᱚᱱᱫᱚ ᱠᱚ ᱢᱮᱱ ᱠᱮᱜᱼᱟ, ᱟᱨ ᱠᱚ ᱦᱩᱭ ᱫᱟᱲᱮᱭᱟᱜ ᱠᱟᱱᱟ᱾ ᱤᱱᱟᱹᱠᱷᱟᱱ ᱦᱚᱲᱟᱜ ᱤᱪᱪᱷᱟ ᱫᱚ ᱱᱤᱛ ᱫᱚ ᱱᱚᱛᱮ ᱚᱨᱚᱜ ᱠᱟᱱᱟ᱾ ᱟᱫᱚ ᱟᱵᱚᱨᱮᱱ ᱦᱚᱲ ᱫᱚ ᱜᱩᱞᱟᱢ ᱞᱮᱠᱟ ᱡᱩᱜᱽ ᱡᱩᱜᱽ ᱠᱷᱚᱱ ᱢᱮᱱᱟᱜ ᱠᱚᱣᱟ, ᱜᱚᱡ ᱦᱚᱲ ᱞᱮᱠᱟ, ᱟᱡ ᱛᱮᱫᱚ ᱵᱟᱭ ᱛᱟᱲᱟᱢ ᱫᱟᱲᱮᱭᱟᱜᱼᱟ᱾ ᱩᱱᱤ ᱫᱚ ᱡᱟᱦᱟᱸᱭ ᱠᱚ ᱟᱹᱭᱩᱨᱮ ᱠᱷᱟᱱ ᱫᱚᱭ ᱠᱟᱛᱮᱜᱼᱟ᱾ ᱟᱫᱚ ᱟᱹᱭᱩᱨ ᱠᱚᱫᱚ ᱚᱠᱚᱭ? ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚ᱾ ᱟᱫᱚ ᱟᱵᱚ ᱟᱯᱱᱟ ᱟᱯᱱᱤ ᱟᱹᱛᱩ ᱨᱮ ᱱᱤᱛ ᱫᱚ ᱱᱚᱣᱟ ᱯᱷᱟᱭᱥᱞᱟ ᱦᱟᱛᱟᱣ ᱯᱮ ᱞᱟᱜᱮ, ᱤᱧᱟᱹᱜ ᱟᱹᱛᱩ ᱨᱮ ᱤᱧ ᱜᱮ ᱥᱮᱸᱜᱮᱞ ᱢᱟᱹᱡᱷᱤᱧ ᱵᱮᱱᱟᱜᱼᱟ᱾ ᱠᱟᱨᱚᱱ ᱤᱧ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱟᱹᱭᱩᱨᱤᱭᱟᱹ ᱪᱮ ᱠᱟᱹᱢᱤᱭᱟᱹᱭᱤᱡ ᱠᱟᱹᱱᱟᱹᱧ᱾ ᱟᱨ ᱤᱧ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱱᱮᱛᱟ ᱱᱤᱛᱤ, ᱨᱚᱱᱱᱤᱛᱤ, ᱥᱚᱝᱜᱚᱴᱷᱚᱱ, ᱠᱟᱨᱡᱚᱠᱨᱚᱢ, ᱴᱟᱨᱜᱮᱴ ᱠᱚᱧ ᱵᱟᱰᱟᱭᱟ᱾ ᱛᱚ ᱱᱚᱣᱟ ᱛᱮᱥᱟᱨ ᱠᱟᱨᱚᱱ ᱡᱟᱦᱟᱸᱛᱮ ᱟᱵᱚ ᱡᱤᱛᱠᱟᱹᱨᱚᱜ ᱨᱮᱭᱟᱜ ᱤᱧ ᱞᱟᱹᱭ ᱟᱯᱮ ᱠᱟᱱᱟ, ᱚᱱᱟ ᱫᱚ ᱱᱚᱣᱟ ᱜᱮ ᱡᱮ ᱟᱵᱚ ᱴᱷᱮᱱ ᱥᱚᱢᱟᱫᱷᱟᱱ ᱢᱮᱱᱟᱜᱼᱟ᱾ ᱥᱮᱸᱜᱮᱞ ᱥᱚᱢᱟᱡᱽ ᱨᱮᱭᱟᱜ ᱥᱚᱢᱟᱫᱷᱟᱱ, ᱥᱮᱸᱜᱮᱞ ᱢᱟᱹᱡᱷᱤ ᱵᱮᱱᱟᱣ ᱨᱮᱭᱟᱜ ᱥᱚᱢᱟᱫᱷᱟᱱ᱾ ᱟᱨ ᱦᱚᱲ ᱠᱚᱫᱚ ᱵᱚᱛᱚᱨ ᱛᱮ ᱡᱩᱜᱽ ᱡᱩᱜᱽ ᱠᱷᱚᱱ ᱜᱩᱞᱟᱢ ᱞᱮᱠᱟ ᱢᱮᱱᱟᱜ ᱠᱚᱣᱟ, ᱵᱟᱠᱚ ᱠᱩᱥᱤᱜ ᱠᱟᱱ ᱨᱮᱦᱚᱸ, ᱡᱟᱦᱟᱸᱭ ᱠᱚ ᱰᱟᱸᱰᱚᱢ ᱵᱟᱨᱚᱱ ᱦᱚᱪᱚ ᱟᱠᱟᱱᱟ, ᱩᱱᱠᱩ ᱜᱮ ᱵᱟᱠᱚ ᱠᱩᱥᱤᱜ ᱠᱟᱱᱟ, ᱚᱱᱟ ᱠᱟᱛᱷᱟ ᱫᱚ ᱵᱟᱝ ᱜᱮ᱾ ᱮᱴᱟᱜ ᱯᱚᱨᱤᱵᱟᱨ ᱨᱮᱱ ᱦᱚᱲ ᱦᱚᱸᱠᱚ ᱵᱟᱰᱟᱭᱟ ᱡᱮ ᱱᱚᱣᱟ ᱰᱟᱸᱰᱚᱢ ᱵᱟᱨᱚᱱ ᱠᱚᱫᱚ ᱯᱷᱟᱞᱛᱩ ᱠᱟᱹᱢᱤ, ᱦᱟᱺᱰᱤ ᱯᱟᱹᱨᱣᱟᱹ ᱧᱩ ᱨᱮᱭᱟᱜ ᱵᱟᱦᱟᱱᱟ ᱠᱟᱱᱟ᱾ ᱟᱫᱚ ᱮᱴᱟᱜ ᱠᱚᱫᱚ ᱵᱚᱛᱚᱨ ᱛᱮᱠᱚ ᱛᱷᱤᱨ ᱟᱠᱟᱱᱟ, ᱚᱠᱟᱢ ᱥᱮᱱᱚᱜᱼᱟ? ᱟᱫᱚ ᱱᱤᱛ ᱫᱚ ᱟᱵᱚ ᱵᱤᱠᱚᱞᱯᱚ ᱵᱚ ᱮᱢᱮᱜᱼᱟ, ᱤᱱᱟᱹ ᱠᱷᱟᱱ ᱠᱟᱹᱡ ᱠᱟᱹᱡ ᱛᱮ ᱟᱹᱰᱤᱜᱟᱱ ᱯᱚᱨᱤᱵᱟᱨ ᱟᱵᱚ ᱥᱟᱞᱟᱜ ᱠᱚ ᱡᱚᱲᱟᱜᱼᱟ᱾ ᱱᱚᱣᱟ ᱫᱚ ᱪᱮᱱ ᱨᱤᱭᱮᱠᱥᱚᱱ ᱞᱮᱠᱟ ᱜᱚᱴᱟ ᱵᱷᱟᱨᱚᱛ ᱯᱟᱥᱱᱟᱜ ᱤᱧ ᱞᱟᱹᱭ ᱟᱯᱮ ᱠᱟᱱᱟ᱾ ᱛᱚ ᱱᱚᱣᱟ ᱦᱩᱭᱱᱟ ᱥᱚᱞᱤᱭᱩᱥᱚᱱ᱾ 4 ᱱᱚᱢᱵᱚᱨ ᱯᱚᱭᱮᱱᱴ, ᱟᱵᱚ ᱪᱮᱫᱟᱜ ᱵᱚ ᱡᱤᱛᱠᱟᱹᱨᱚᱜ ᱨᱮᱭᱟᱜ, ᱤᱧᱟᱹᱜ ᱦᱤᱥᱟᱹᱵ ᱛᱮ ᱥᱮ ᱡᱤᱛᱠᱟᱹᱨᱚᱜ ᱞᱟᱹᱜᱤᱫ ᱢᱤᱫᱴᱟᱝ ᱱᱮᱛᱟᱭ ᱞᱟᱹᱠᱛᱤᱜᱼᱟ᱾ ᱢᱤᱫᱴᱟᱝ ᱠᱚ ᱢᱮᱱᱟ ᱤᱝᱞᱤᱥ ᱛᱮ ᱯᱷᱮᱥ᱾ ᱡᱮᱭᱥᱮ ᱵᱟᱝᱜᱟᱞ ᱨᱮ ᱢᱚᱢᱚᱛᱟ ᱵᱮᱱᱟᱨᱡᱤ ᱫᱚ ᱢᱤᱫᱴᱟᱝ ᱯᱷᱮᱥ ᱠᱟᱱᱟᱭ, ᱵᱷᱟᱨᱚᱛ ᱨᱮ ᱱᱚᱨᱮᱱᱫᱨᱚ ᱢᱳᱫᱤ ᱫᱚ ᱢᱤᱫᱴᱟᱝ ᱯᱷᱮᱥ ᱠᱟᱱᱟᱭ᱾ ᱥᱚᱝᱜᱚᱴᱷᱚᱱ ᱫᱚ ᱢᱮᱱᱟᱜ ᱜᱮᱭᱟ, ᱵᱤᱡᱮᱯᱤ ᱥᱚᱝᱜᱚᱴᱷᱚᱱ, ᱴᱤᱮᱢᱥᱤ ᱥᱚᱝᱜᱚᱴᱷᱚᱱ, ᱞᱮᱠᱤᱱ ᱴᱤᱮᱢᱥᱤ ᱡᱩᱫᱤ ᱚᱠᱚᱭ ᱪᱚ ᱱᱟᱣᱟᱱᱤᱡ ᱮᱢ ᱥᱟᱢᱟᱝᱟ, ᱤᱱᱟᱹ ᱠᱷᱟᱱ ᱴᱤᱮᱢᱥᱤ ᱧᱩᱛᱩᱢ ᱦᱚᱸ ᱚᱱᱟ ᱜᱮ ᱛᱟᱦᱮᱱᱟ, ᱥᱚᱝᱜᱚᱴᱷᱚᱱ ᱦᱚᱸ ᱚᱱᱟ ᱜᱮ ᱛᱟᱦᱮᱱᱟ, ᱞᱮᱠᱤᱱ ᱯᱷᱮᱥ ᱵᱚᱫᱚᱞ ᱞᱮᱱᱠᱷᱟᱱ ᱚᱱᱟᱛᱮ ᱡᱤᱛᱠᱟᱹᱨᱚᱜ ᱫᱚ ᱢᱩᱥᱠᱤᱞ ᱜᱮᱭᱟ᱾ ᱵᱤᱡᱮᱯᱤ ᱨᱮᱦᱚᱸ ᱱᱤᱛ ᱱᱟᱨᱮᱱᱫᱨᱚ ᱢᱳᱫᱤ ᱡᱟᱭᱜᱟ ᱨᱮ ᱚᱠᱚᱭ ᱪᱚ ᱴᱟᱴᱠᱟᱢ ᱟᱹᱜᱩᱭᱮᱭᱟ, ᱚᱱᱟ ᱛᱮᱦᱚᱸ ᱠᱟᱹᱢᱤ ᱫᱚ ᱵᱟᱭ ᱜᱟᱱᱚᱜᱼᱟ᱾ ᱟᱫᱚ ᱟᱵᱚ ᱴᱷᱮᱱ ᱞᱤᱰᱟᱨ ᱞᱮᱠᱟᱛᱮ ᱤᱧ ᱟᱯᱮᱭᱤᱡ ᱢᱩᱠᱷᱭᱟᱹ ᱟᱹᱭᱩᱨᱤᱭᱟᱹ ᱠᱟᱹᱱᱟᱹᱧ᱾ ᱟᱫᱚ ᱱᱚᱣᱟ ᱦᱚᱸ ᱟᱵᱚ ᱞᱟᱹᱜᱤᱫ ᱫᱚ ᱮᱰᱵᱷᱟᱱᱴᱮᱡᱽ ᱠᱟᱱᱟ, ᱱᱚᱣᱟ ᱢᱮᱱᱛᱮ ᱡᱮ ᱮᱴᱟᱜ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ, ᱨᱟᱡᱽᱱᱤᱛᱤᱠ, ᱥᱟᱢᱟᱡᱤᱠ,